আমাদের পশ্চিমবঙ্গ সান্তালি একাডেমির চেয়ারম্যান সম্মানীয় দুলাল চন্দ্র মুর্মু মহাশয়, উনি মোমেন্টাম দিয়ে ওনাকে সম্মান জানাচ্ছি। স্মারক শংসাপত্র প্রদান করছেন আমাদের পশ্চিমবঙ্গ সান্তালি একাডেমির ভাইস চেয়ারম্যান সম্মানীয় খগেন্দ্রনাথ হেমব্রম মহাশয়। ᱡᱚᱦᱟᱨ᱾ ᱛᱮᱦᱮᱧ ᱢᱤᱫ ᱢᱟᱱᱚᱛᱟᱱ ᱵᱚᱱ ᱧᱟᱢ ᱠᱟᱫᱮᱭᱟ, ᱧᱩᱛᱩᱢᱟᱱ ᱚᱱᱚᱞᱤᱭᱟᱹ ᱥᱮ ᱫᱷᱚᱨᱚᱢ ᱜᱩᱨᱩ ᱦᱚᱸ ᱠᱟᱱᱟᱭ, ᱢᱟᱱᱚᱛᱟᱱ ᱥᱚᱢᱟᱭ ᱠᱤᱥᱠᱩ ᱜᱚᱢᱠᱮ᱾ ᱡᱚᱦᱟᱨ᱾ ᱟᱪᱪᱷᱟ ᱜᱚᱢᱠᱮ, ᱦᱩᱰᱤᱧ ᱢᱟᱪᱷᱟᱛᱮ ᱟᱢᱟᱜ ᱩᱯᱨᱩᱢ ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱤᱧ ᱫᱚ ᱥᱚᱢᱟᱭ ᱠᱤᱥᱠᱩ᱾ ᱤᱧ ᱵᱟᱵᱟ ᱧᱩᱛᱩᱢ ᱫᱚ ᱫᱟᱜ ᱫᱚᱲᱚᱢ ᱟᱠᱟᱱ ᱵᱚᱸᱜᱟ ᱠᱟᱱ ᱢᱟᱱ ᱨᱚᱥᱤᱠᱞᱟᱞ ᱠᱤᱥᱠᱩ᱾ ᱟᱭᱳ ᱫᱚ ᱯᱷᱩᱞᱢᱚᱱᱤ ᱠᱤᱥᱠᱩ᱾ ᱤᱧᱟᱹᱜ ᱱᱤᱛᱚᱜ ᱩᱢᱮᱨ ᱛᱤᱧ 62᱾ ᱟᱞᱮᱭᱟᱜ ᱱᱤᱛᱚᱜ ᱱᱟᱦᱟᱜ ᱜᱤᱨᱟᱹᱵᱟᱹᱥᱤ ᱫᱚ ᱦᱩᱭᱩᱜ ᱠᱟᱱᱟ ᱦᱩᱜᱽᱞᱤ ᱡᱮᱞᱟ ᱨᱮᱱᱟᱜ ᱯᱟᱺᱰᱩᱣᱟᱹ ᱯᱤᱲ ᱛᱷᱟᱱᱟ ᱨᱮ, ᱯᱚᱧᱪᱤᱜᱨᱟᱢ ᱟᱛᱳ ᱨᱮ᱾ ᱟᱞᱮ ᱫᱚ ᱢᱤᱫ ᱡᱚᱦᱚᱜ ᱫᱚ ᱱᱚᱣᱟ ᱨᱟᱱᱤᱵᱟᱸᱫᱷ ᱛᱷᱟᱱᱟ ᱨᱮᱱᱟᱜ ᱨᱩᱫᱽᱲᱟᱹ ᱱᱚᱣᱟ ᱚᱧᱪᱚᱞ ᱨᱮᱱ ᱦᱚᱲ ᱠᱟᱱᱟᱞᱮ᱾ ᱟᱞᱮ ᱫᱚ ᱴᱮᱢᱯᱩᱨᱟᱨᱤ ᱱᱟᱢᱟᱞ ᱫᱤᱥᱚᱢ ᱞᱮ ᱥᱮᱱ ᱟᱠᱟᱱᱟ᱾ ᱛᱚ ᱱᱚᱜᱼᱚᱭ ᱱᱤᱭᱟᱹ ᱫᱚ ᱧᱩᱛᱩᱢ ᱨᱮᱱᱟᱜ ᱱᱤᱭᱟᱹ᱾ ᱟᱪᱪᱷᱟ ᱜᱚᱢᱠᱮ, ᱟᱢ ᱛᱚ ᱟᱹᱰᱤ ᱫᱤᱱ ᱠᱷᱚᱱᱟᱜ ᱥᱟᱶᱦᱮᱫ ᱮᱢ ᱪᱟᱨᱪᱟᱣᱮᱫ ᱛᱟᱵᱚᱱᱟ, ᱛᱚ ᱟᱢ ᱱᱤᱛ ᱦᱟᱹᱵᱤᱡ ᱛᱮ ᱛᱤᱱᱟᱹᱜ ᱜᱟᱱ ᱪᱮᱫ ᱯᱩᱛᱷᱤ ᱠᱚᱢ ᱚᱞ ᱟᱠᱟᱫ ᱛᱟᱵᱚᱱᱟ, ᱠᱟᱹᱴᱤᱡ ᱞᱟᱹᱭ ᱥᱚᱫᱚᱨ ᱞᱮᱠᱷᱟᱱ ᱱᱟᱯᱟᱭᱚᱜᱼᱟ᱾ ᱦᱳᱭ᱾ ᱤᱧ ᱫᱚ ᱮᱢᱱᱤ ᱡᱚᱛᱚ ᱥᱟᱶᱦᱮᱫ ᱨᱮᱱᱟᱜ ᱡᱚᱛᱚ ᱦᱤᱸᱥ ᱛᱮᱜᱮ ᱯᱩᱛᱷᱤ ᱚᱱᱟ ᱚᱞ ᱠᱟᱫᱟ᱾ ᱤᱱᱟᱹ ᱢᱩᱫᱽᱨᱮ ᱥᱩᱫᱷᱩ ᱜᱟᱭᱟᱱ ᱛᱮᱫ ᱫᱚ ᱵᱟᱹᱧ ᱚᱞ ᱠᱟᱫᱟ᱾ ᱤᱧ ᱫᱚ ᱰᱷᱮᱨ ᱫᱚ ᱜᱟᱢᱟᱢ ᱜᱤᱧ ᱚᱞ ᱠᱟᱫᱟ, ᱜᱟᱢ ᱠᱟᱹᱦᱱᱤ᱾ ᱱᱚᱣᱟ ᱠᱚ ᱥᱟᱱᱟᱢ ᱯᱩᱛᱷᱤ ᱠᱚ ᱢᱩᱫᱽᱨᱮ ᱱᱤᱛᱚᱜ ᱫᱚ ᱤᱧᱟᱹᱜ ᱫᱚ 15 ᱜᱚᱴᱟᱝ ᱯᱩᱛᱷᱤ ᱪᱷᱟᱯᱟ ᱟᱠᱟᱱᱟ᱾ ᱚᱱᱟ ᱢᱩᱫᱽᱨᱮ ᱤᱧᱟᱹᱜ ᱯᱳᱭᱞᱳ ᱜᱟᱢᱟᱢ ᱦᱩᱭᱩᱜ ᱠᱟᱱᱟ ᱨᱚᱛᱚᱱ᱾ ᱢᱤᱫᱴᱟᱝ ᱦᱟᱨᱟ ᱡᱩᱣᱟᱹᱱᱤᱡ ᱜᱤᱫᱽᱨᱟᱹᱣᱟᱜ ᱢᱤᱫᱴᱟᱝ ᱱᱟᱢᱟᱞ ᱨᱮᱱᱟᱜ ᱡᱤᱭᱚᱱ ᱠᱟᱹᱦᱱᱤ᱾ ᱱᱚᱣᱟ ᱫᱚ ᱩᱱ ᱥᱚᱢᱚᱭ ᱨᱮᱱᱟᱜ ᱵᱟᱢᱯᱚᱱᱛᱷᱤ ᱥᱮ ᱚᱱᱟ ᱟᱱᱫᱳᱞᱚᱱ ᱨᱮᱱᱟᱜ ᱡᱟᱦᱟᱸ ᱯᱨᱮᱠᱠᱷᱟᱯᱚᱴ ᱛᱮ ᱛᱮᱭᱟᱨ ᱟᱠᱟᱱᱟ, ᱟᱵᱚ ᱦᱚᱲᱟᱜ ᱱᱟᱢᱟᱞ ᱠᱚ ᱥᱮᱱ ᱮᱱᱟ, ᱚᱠᱟ ᱞᱮᱠᱟᱛᱮ ᱡᱤᱭᱚᱱ ᱥᱤᱭᱟᱹᱵᱤᱭᱮᱱ ᱛᱟᱠᱚ, ᱚᱱᱟ ᱦᱩᱭᱱᱟ᱾ ᱱᱚᱣᱟ ᱨᱮᱱᱟᱜ ᱥᱮᱠᱮᱱᱰ ᱯᱟᱨᱴ ᱦᱩᱭᱩᱜ ᱠᱟᱱᱟ ᱠᱷᱮᱨᱣᱟᱞ ᱥᱟᱶᱛᱟ ᱨᱮ ᱨᱚᱛᱚᱱ᱾ ᱟᱨ ᱛᱮᱥᱟᱨ ᱫᱚ ᱦᱩᱭᱩᱜ ᱠᱟᱱᱟ ᱱᱟᱢᱟᱞᱤᱭᱟᱹ᱾ ᱱᱚᱣᱟ ᱫᱚ ᱢᱩᱠᱩᱴᱢᱩᱱᱤ ᱰᱮᱢ ᱢᱮᱱᱟᱜ ᱫᱚ, ᱱᱚᱣᱟ ᱰᱮᱢ ᱨᱮᱱᱟᱜ ᱟᱵᱚ ᱦᱚᱲᱟᱜ ᱡᱤᱣᱤ ᱚᱠᱟᱛᱮ ᱪᱟᱞᱟᱣ ᱮᱱᱟ, ᱚᱠᱟ ᱨᱮᱠᱚ ᱪᱤᱠᱟᱹ ᱞᱮᱠᱟ ᱱᱟᱢᱟᱞᱤᱭᱟᱹᱭᱮᱱᱟ ᱠᱚ, ᱱᱩᱠᱩᱣᱟᱜ ᱡᱤᱭᱚᱱ ᱨᱟᱫᱟ ᱚᱠᱟ ᱞᱮᱠᱟᱛᱮ ᱥᱤᱭᱟᱹᱵᱤᱭᱟᱹᱭᱮᱱᱟ, ᱚᱱᱟ ᱨᱮᱱᱟᱜ ᱟᱫᱷᱟᱨ ᱪᱮᱛᱟᱱ ᱨᱮ ᱚᱞ ᱢᱮᱱᱟᱜᱼᱟ᱾ ᱟᱨ ᱤᱱᱟᱹ ᱯᱚᱨᱚᱵᱚᱨᱛᱤ ᱡᱟᱦᱟᱸ ᱦᱩᱭᱩᱜ ᱠᱟᱱᱟ, ᱚᱱᱟ ᱱᱚᱨᱮᱱ ᱢᱤᱫᱴᱟᱝ, ᱚᱱᱟ ᱦᱚᱸ ᱩᱯᱚᱱᱱᱟᱥ ᱠᱟᱱᱟ᱾ ᱟᱨ ᱟᱨᱚ ᱛᱟᱭᱚᱢ ᱫᱟᱨᱟᱢ ᱦᱩᱭᱩᱜ ᱠᱟᱱᱟ ᱵᱟᱜᱟᱦᱤ᱾ ᱱᱚᱣᱟ ᱠᱚ ᱢᱩᱫᱽᱨᱮ ᱵᱟᱜᱟᱦᱤ ᱫᱚ ᱞᱟᱞᱜᱚᱲ ᱟᱱᱫᱳᱞᱚᱱ ᱦᱩᱭᱮᱱ ᱫᱚ, ᱞᱟᱞᱜᱚᱲ ᱟᱱᱫᱳᱞᱚᱱ ᱪᱮᱛᱟᱱ ᱨᱮ ᱚᱸᱰᱮᱱᱟᱜ ᱡᱮ ᱟᱵᱚ ᱯᱨᱮᱠᱠᱷᱟᱯᱚᱴ ᱟᱫᱷᱟᱨ ᱪᱮᱛᱟᱱ ᱨᱮ ᱚᱱᱟ ᱡᱤᱵᱚᱱᱢᱩᱠᱷᱤ ᱥᱟᱦᱤᱛᱛᱚ ᱢᱤᱫᱴᱟᱝ ᱤᱱᱟᱹ ᱪᱮᱛᱟᱱ ᱨᱮ ᱚᱞ ᱢᱮᱱᱟᱜᱼᱟ᱾ ᱚᱱᱟ ᱢᱩᱫᱽᱨᱮ ᱨᱚᱛᱚᱱ ᱡᱟᱦᱟᱸ ᱩᱯᱚᱱᱱᱟᱥ ᱠᱟᱱ ᱫᱚ, ᱜᱟᱢ ᱠᱟᱹᱦᱱᱤ ᱠᱟᱱ ᱫᱚ, ᱚᱱᱟ ᱫᱚ ᱵᱚᱨᱫᱷᱚᱢᱟᱱ ᱤᱭᱩᱱᱤᱵᱷᱟᱨᱥᱤᱴᱤ ᱠᱚ ᱥᱤᱞᱮᱵᱟᱥ ᱠᱚ ᱦᱟᱛᱟᱣ ᱠᱟᱫᱟ᱾ ᱱᱚᱣᱟ ᱨᱮᱱᱟᱜ ᱫᱚᱥᱟᱨ ᱯᱟᱨᱴ ᱦᱩᱭᱩᱜ ᱠᱟᱱᱟ ᱠᱷᱮᱨᱣᱟᱞ ᱥᱟᱶᱛᱟ ᱨᱮ ᱨᱚᱛᱚᱱ᱾ ᱱᱚᱣᱟ ᱫᱚ ᱵᱤᱨ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱱᱩᱠᱩ ᱟᱠᱚ ᱥᱤᱞᱮᱵᱟᱥ ᱠᱚ ᱦᱟᱛᱟᱣ ᱠᱟᱫᱟ᱾ ᱟᱨ ᱱᱟᱢᱟᱞᱤᱭᱟᱹ ᱫᱚ ᱡᱟᱦᱟᱸ ᱫᱚ ᱢᱤᱫᱴᱟᱝ ᱵᱷᱟᱨᱚᱛ ᱥᱚᱨᱠᱟᱨᱟᱜ ᱟᱨ ᱠᱳᱨᱤᱭᱟ ᱥᱚᱨᱠᱟᱨᱟᱜ, ᱠᱳᱨᱤᱭᱟ ᱥᱚᱨᱠᱟᱨ ᱥᱯᱚᱱᱥᱚᱨ ᱞᱮᱫᱟ ᱱᱩᱠᱩ ᱥᱟᱢᱥᱩᱝ ᱠᱳᱢᱯᱟᱱᱤ ᱟᱨ ᱥᱟᱢᱥᱩᱝ ᱤᱞᱮᱠᱴᱨᱚᱱᱤᱠᱥ ᱞᱤᱢᱤᱴᱮᱰ ᱟᱨ ᱵᱷᱟᱨᱚᱛ ᱨᱮᱱᱟᱜ ᱥᱟᱦᱤᱛᱛᱚ ᱮᱠᱟᱰᱮᱢᱤ, ᱱᱚᱣᱟ ᱡᱚᱭᱮᱱᱴ ᱵᱷᱮᱧᱪᱟᱨ ᱨᱮ ᱨᱚᱵᱤᱱᱫᱨᱚᱱᱟᱛᱷ ᱥᱟᱨᱫᱷᱚ ᱥᱚᱛᱚ ᱵᱟᱨᱥᱤᱠᱤ ᱡᱟᱦᱟᱸ ᱡᱟᱱᱟᱢ ᱢᱟᱦᱟ ᱯᱟᱞᱟᱣᱮᱱ ᱫᱚ ᱤᱱᱴᱟᱨᱱᱮᱥᱱᱟᱞᱤ, ᱚᱱᱟ ᱪᱮᱛᱟᱱ ᱨᱮ ᱱᱟᱢᱟᱞᱤᱭᱟᱹ ᱯᱩᱛᱷᱤ ᱪᱮᱛᱟᱱ ᱨᱮ ᱟᱵᱚ ᱚᱱᱟ ᱴᱮᱜᱳᱨ ᱞᱤᱴᱟᱨᱮᱪᱟᱨ ᱮᱣᱟᱨᱰ 2010 ᱚᱱᱟ ᱤᱧ ᱴᱷᱮᱱ ᱦᱮᱡ ᱟᱠᱟᱱᱟ᱾ ᱵᱷᱟᱨᱚᱛ ᱵᱚᱨᱥᱚ ᱨᱮᱱᱟᱜ ᱟᱴᱴᱤ ᱞᱮᱝᱜᱩᱭᱮᱡᱽ ᱪᱮᱛᱟᱱ ᱱᱚᱣᱟ ᱥᱤᱨᱯᱟᱹ ᱪᱟᱞᱟᱜ ᱠᱟᱱᱟ, ᱛᱟᱨ ᱢᱚᱫᱽᱫᱷᱮ ᱟᱵᱚ ᱥᱟᱱᱛᱟᱲᱤ ᱛᱮ ᱱᱟᱢᱟᱞᱤᱭᱟᱹ ᱧᱟᱢ ᱠᱟᱫᱟ᱾ ᱱᱚᱣᱟ ᱱᱟᱢᱟᱞᱤᱭᱟᱹ ᱡᱟᱦᱟᱸ ᱫᱚ ᱢᱩᱠᱩᱴᱢᱩᱱᱤᱯᱩᱨ ᱰᱮᱢ ᱨᱮᱱᱟᱜ ᱟᱫᱷᱟᱨᱤᱛ ᱪᱮᱛᱟᱱ ᱚᱞ, ᱱᱚᱣᱟ ᱫᱚ ᱱᱤᱛᱚᱜ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱚ ᱥᱤᱞᱮᱵᱟᱥ ᱠᱟᱫᱟ ᱠᱚ᱾ ᱤᱱᱟᱹ ᱵᱮᱜᱚᱨ ᱤᱧ ᱟᱨᱚ ᱚᱱᱚᱬᱦᱮᱧ ᱚᱞ ᱠᱟᱫᱟ ᱥᱟᱹᱜᱩᱱ ᱴᱷᱤᱞᱤ, ᱚᱱᱚᱬᱦᱮᱧ ᱚᱞ ᱠᱟᱫᱟ ᱥᱩᱠᱨᱚ, ᱚᱱᱚᱬᱦᱮᱧ ᱚᱞ ᱠᱟᱫᱟ ᱢᱩᱨᱩᱫ ᱵᱟᱦᱟ ᱠᱟᱹᱯᱤ᱾ ᱱᱚᱣᱟ ᱫᱚ ᱤᱧ ᱫᱚ ᱥᱟᱹᱨᱤ ᱫᱷᱚᱨᱚᱢ ᱨᱮᱱ ᱜᱩᱨᱩᱣᱟᱜ ᱯᱚᱧᱪᱟᱭᱮᱛ ᱨᱤᱧ ᱠᱟᱹᱢᱤᱭᱟ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱮᱞᱟ ᱫᱚ ᱱᱚᱣᱟ ᱨᱮᱱ ᱫᱚ ᱤᱧ ᱫᱚ ᱜᱩᱨᱩ ᱠᱟᱹᱱᱟᱹᱧ, ᱯᱨᱮᱥᱤᱰᱮᱱᱴ ᱠᱟᱹᱱᱟᱹᱧ, ᱯᱷᱟᱣᱩᱱᱰᱟᱨ ᱠᱟᱹᱱᱟᱹᱧ, ᱱᱚᱣᱟ ᱨᱮᱱᱟᱜ ᱠᱚᱱᱵᱷᱮᱱᱚᱨ ᱠᱟᱹᱱᱟᱹᱧ, ᱢᱩᱞ ᱠᱟᱹᱱᱟᱹᱧ᱾ ᱟᱨᱚ ᱢᱮᱱᱟᱜ ᱠᱚ ᱤᱧ ᱨᱮᱱ ᱟᱹᱰᱤ, ᱥᱟᱨᱟ ᱯᱚᱪᱷᱤᱢ ᱵᱟᱝᱞᱟ ᱨᱮ ᱥᱚᱵ ᱵᱨᱟᱧᱪ ᱢᱮᱱᱟᱜᱼᱟ᱾ ᱛᱚ ᱱᱚᱣᱟ ᱨᱮ ᱪᱮᱛᱟᱱ ᱨᱮ ᱤᱧ ᱫᱷᱚᱨᱚᱢ ᱡᱟᱦᱮᱨ ᱵᱮᱨᱮᱫ ᱠᱟᱛᱮ ᱟᱵᱚᱣᱟᱜ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ, ᱟᱨ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱚᱱᱟ ᱯᱩᱛᱷᱤ ᱱᱤᱛᱚᱜ ᱫᱚ ᱱᱚᱣᱟ ᱫᱮᱥ ᱫᱤᱥᱚᱢ ᱨᱮ ᱱᱚᱣᱟ ᱩᱲᱤᱭᱟ ᱥᱠᱨᱤᱯᱴ ᱛᱮ ᱚᱞ ᱠᱟᱱᱟ᱾ ᱯᱳᱭᱞᱳ ᱚᱞ ᱪᱤᱠᱤ ᱚᱞ ᱞᱮᱱᱟ, ᱚᱱᱟ ᱠᱷᱚᱱ ᱵᱟᱝᱞᱟ ᱪᱤᱠᱤ ᱛᱮ ᱦᱩᱭ ᱠᱟᱱᱟ, ᱱᱤᱛᱚᱜ ᱫᱚ ᱫᱮᱵᱽᱱᱟᱜᱚᱨᱤ ᱪᱤᱠᱤ ᱛᱮ ᱦᱩᱭ ᱠᱟᱱᱟ᱾ ᱱᱚᱣᱟ ᱪᱟᱞᱟᱜ ᱠᱟᱱᱟ, ᱵᱟᱝᱞᱟᱫᱮᱥ ᱨᱮ ᱪᱟᱞᱟᱜ ᱠᱟᱱᱟ, ᱱᱚᱣᱟ ᱯᱩᱛᱷᱤ ᱱᱮᱯᱟᱞ ᱨᱮ ᱪᱟᱞᱟᱣ ᱠᱟᱱᱟ᱾ ᱱᱮᱯᱟᱞ ᱦᱚᱸ ᱱᱚᱣᱟ ᱯᱩᱛᱷᱤ ᱨᱮᱱᱟᱜ ᱟᱫᱷᱟᱨ ᱪᱮᱛᱟᱱ ᱨᱮ ᱱᱩᱠᱩ ᱥᱟᱹᱨᱤ ᱫᱷᱚᱨᱚᱢ ᱫᱚ ᱥᱚᱨᱠᱟᱨ ᱠᱚ ᱵᱟᱛᱟᱣ ᱦᱚᱪᱚ ᱟᱠᱟᱫᱮᱭᱟ᱾ ᱟᱨ ᱤᱱᱟᱹ ᱵᱮᱜᱚᱨ ᱱᱚᱣᱟ ᱥᱟᱹᱨᱤ ᱫᱷᱚᱨᱚᱢ ᱪᱮᱛᱟᱱ ᱨᱮ, ᱟᱨ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱟᱨ ᱵᱟᱝᱠᱷᱮᱲ, ᱚᱱᱟ ᱯᱩᱛᱷᱤ ᱢᱮᱱᱟᱜᱼᱟ, ᱥᱟᱹᱨᱤ ᱫᱷᱚᱨᱚᱢ ᱥᱮᱨᱣᱟ, ᱟᱨ ᱥᱟᱹᱜᱩᱱ ᱵᱟᱯᱞᱟ ᱟᱨ ᱪᱷᱟᱹᱴᱭᱟᱹᱨ, ᱚᱱᱟ ᱢᱮᱱᱟᱜᱼᱟ᱾ ᱟᱨ ᱥᱟᱹᱨᱤ ᱫᱷᱚᱨᱚᱢ ᱥᱚᱢᱟᱡᱽ ᱫᱚᱨᱥᱚᱱ ᱢᱮᱱᱟᱜᱼᱟ, ᱥᱟᱹᱨᱤ ᱫᱷᱚᱨᱚᱢ ᱫᱟᱸᱥᱟᱭ ᱫᱚᱨᱥᱚᱱ ᱢᱮᱱᱟᱜᱼᱟ, ᱥᱟᱹᱨᱤ ᱫᱷᱚᱨᱚᱢ The Religious Philosophy of the Santal, ᱚᱱᱟ ᱢᱮᱱᱟᱜᱼᱟ᱾ ᱟᱨ ᱱᱚᱣᱟ ᱠᱚ ᱱᱚᱝᱠᱟ ᱦᱟᱱᱟ ᱱᱟᱣᱟ ᱦᱤᱥᱟᱹᱵ ᱛᱮ ᱱᱚᱣᱟ ᱯᱩᱛᱷᱤ ᱠᱚ ᱚᱞ ᱵᱟᱲᱟᱭᱮᱫᱟ᱾ ᱟᱨ ᱱᱤᱭᱟᱹ ᱜᱮ᱾ ᱟᱪᱪᱷᱟ ᱜᱚᱢᱠᱮ, ᱛᱟᱦᱚᱞᱮ ᱥᱟᱱᱛᱟᱲᱤ ᱥᱟᱶᱦᱮᱫ ᱟᱹᱰᱤ ᱜᱟᱱᱮᱢ ᱪᱟᱨᱪᱟ ᱟᱠᱟᱫ ᱛᱟᱵᱚᱱᱟ, ᱥᱟᱶ ᱥᱟᱶᱛᱮ ᱥᱟᱹᱨᱤ ᱫᱷᱚᱨᱚᱢ ᱨᱮᱭᱟᱜ ᱠᱟᱛᱷᱟ ᱦᱚᱸᱢ ᱞᱟᱹᱭ ᱯᱟᱥᱱᱟᱣ ᱮᱫᱟ, ᱥᱮ ᱫᱷᱚᱨᱚᱢ ᱨᱮᱭᱟᱜ, ᱫᱷᱚᱨᱚᱢ ᱦᱚᱨ ᱩᱫᱩᱜ ᱮᱫᱟ᱾ ᱦᱮᱸ, ᱛᱚ ᱟᱹᱰᱤ ᱟᱹᱰᱤ ᱥᱟᱨᱦᱟᱣ᱾ ᱛᱚ ᱛᱮᱦᱮᱧ ᱱᱚᱜᱼᱚᱭ ᱡᱟᱢᱛᱩᱲᱤᱭᱟᱹ ᱠᱚᱢᱤᱭᱩᱱᱤᱴᱤ ᱦᱚᱞ ᱨᱮ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱯᱟᱦᱴᱟ ᱠᱷᱚᱱ ᱡᱟᱦᱟᱸ ᱥᱟᱨᱚᱫᱟ ᱯᱨᱚᱥᱟᱫᱽ ᱠᱤᱥᱠᱩ ᱥᱤᱨᱯᱟᱹᱢ ᱧᱟᱢ ᱠᱮᱫᱟ ᱥᱮᱢ ᱟᱛᱟᱝ ᱠᱮᱫᱟ, ᱜᱚᱢᱠᱮ ᱠᱟᱹᱴᱤᱡ ᱞᱟᱹᱭ ᱛᱟᱵᱚᱱ ᱢᱮ, ᱱᱚᱣᱟ ᱫᱚ ᱚᱠᱟᱴᱟᱜ ᱠᱟᱹᱢᱤ ᱵᱟᱠᱷᱨᱟ ᱛᱮ ᱱᱩᱱ ᱢᱟᱨᱟᱝ ᱢᱤᱫᱴᱟᱝ ᱥᱤᱨᱯᱟᱹ ᱟᱢ ᱛᱮᱦᱮᱧᱮᱢ ᱧᱟᱢ ᱠᱮᱫᱟ ᱥᱮ ᱠᱚ ᱪᱟᱞᱟᱜ ᱜᱮᱭᱟ, ᱠᱟᱹᱴᱤᱡ ᱞᱟᱹᱭ ᱥᱚᱫᱚᱨ ᱢᱮ᱾ ᱱᱚᱣᱟ ᱫᱚ ᱦᱩᱭᱩᱜ ᱠᱟᱱᱟ ᱤᱧᱟᱹᱜ ᱡᱟᱦᱟᱸ ᱜᱟᱢᱟᱢ ᱠᱟᱹᱦᱱᱤ ᱵᱟᱜᱟᱦᱤ ᱚᱞ ᱠᱟᱫ ᱫᱚ, ᱩᱱᱠᱩ ᱵᱟᱜᱟᱦᱤ ᱪᱮᱛᱟᱱ ᱨᱮᱜᱮ ᱱᱚᱣᱟ ᱱᱩᱱ ᱢᱟᱨᱟᱝ ᱟᱵᱚ ᱫᱷᱟᱹᱨᱛᱤ ᱡᱟᱠᱟᱛ ᱨᱮ ᱟᱵᱚ, ᱢᱟᱱᱮ, ᱟᱵᱚ ᱟᱹᱫᱤᱢ ᱡᱟᱹᱛᱤ, ᱥᱟᱱᱛᱟᱲ ᱡᱟᱹᱛᱤ ᱨᱮᱱ, ᱥᱟᱱᱛᱟᱲ ᱥᱟᱱᱛᱟᱲᱤ ᱯᱟᱹᱨᱥᱤ ᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱧᱩᱛᱩᱢ ᱛᱮ ᱱᱚᱣᱟ ᱥᱤᱨᱯᱟᱹ ᱱᱚᱰᱮᱱᱤᱡ ᱟᱵᱚ ᱯᱚᱥᱪᱤᱢ ᱵᱚᱝᱜᱚ ᱥᱚᱨᱠᱟᱨᱟᱜ ᱥᱟᱱᱛᱟᱲᱤ ᱮᱠᱟᱰᱮᱢᱤ ᱱᱩᱭ ᱱᱚᱣᱟ ᱤᱧ ᱪᱟᱞ ᱠᱮᱫᱤᱧᱟ᱾ ᱟᱫᱚ ᱱᱚᱣᱟ ᱥᱤᱨᱯᱟᱹ ᱚᱠᱟ ᱞᱮᱠᱟᱛᱮ ᱤᱧ ᱴᱷᱮᱱ ᱦᱮᱡ ᱮᱱᱟ, ᱚᱱᱟ ᱫᱚ ᱵᱤᱪᱟᱹᱨᱤᱭᱟᱹ ᱠᱚ ᱵᱤᱪᱟᱹᱨ ᱠᱟᱫᱟ ᱠᱚ᱾ ᱛᱚᱵᱮ ᱤᱧ ᱫᱚ ᱵᱟᱹᱧ ᱵᱟᱲᱟᱭ ᱜᱮᱭᱟ ᱱᱚᱣᱟ ᱥᱤᱨᱯᱟᱹ ᱤᱧ ᱴᱷᱮᱱ ᱦᱤᱡᱩᱜᱼᱟ ᱥᱮ ᱤᱧ ᱧᱟᱢᱟᱹᱧ᱾ ᱛᱚ ᱱᱚᱣᱟ ᱪᱟᱞᱟᱣ ᱥᱮᱨᱢᱟ ᱠᱷᱚᱱ ᱜᱮ ᱱᱚᱣᱟ ᱠᱷᱚᱵᱚᱨᱤᱧ ᱧᱟᱢ ᱮᱫᱟ, ᱱᱚᱣᱟ ᱟᱢ ᱪᱤᱴᱷᱤᱢ ᱧᱟᱢᱟ, ᱨᱮᱰᱤ ᱛᱟᱦᱮᱱ ᱢᱮ, ᱱᱚᱣᱟ ᱨᱮᱰᱤ ᱛᱟᱦᱮᱱ ᱢᱮ᱾ ᱟᱫᱚ ᱛᱮᱦᱮᱧ ᱡᱟᱢᱛᱩᱲᱤ ᱨᱮ ᱱᱚᱣᱟ ᱫᱤᱥᱚᱢ ᱦᱮᱡ ᱠᱟᱛᱮ ᱤᱧ ᱱᱩᱭ ᱠᱚᱵᱤ ᱥᱟᱨᱚᱫᱟ ᱠᱤᱥᱠᱩᱣᱟᱜ ᱱᱚᱣᱟ ᱥᱤᱨᱯᱟᱹ ᱤᱧ ᱮᱢᱟ ᱠᱟᱛᱮ ᱤᱧ ᱫᱚ ᱩᱱᱤᱭᱟᱜ ᱡᱟᱸᱜᱟ ᱨᱮᱧ ᱥᱩᱯᱩᱫ ᱠᱮᱫᱟ᱾ ᱤᱧ ᱱᱚᱣᱟ ᱛᱤᱧ ᱥᱩᱯᱩᱫ ᱠᱮᱫᱟ, ᱤᱧ ᱠᱚᱵᱤᱧ ᱫᱷᱚᱱᱱᱚ ᱠᱮᱫ ᱛᱤᱧᱟᱹ᱾ ᱪᱮᱫᱟᱜ ᱠᱚᱵᱤᱭᱟᱜ ᱡᱟᱦᱟᱸ ᱥᱟᱹᱨᱤ ᱫᱷᱚᱨᱚᱢ ᱠᱟᱹᱢᱤ ᱦᱚᱨᱟ ᱨᱮᱱᱟᱜ ᱦᱚᱨᱟ ᱛᱟᱭ, ᱚᱱᱟ ᱦᱚᱨᱟ ᱛᱮ ᱤᱧ ᱱᱚᱣᱟ ᱠᱟᱹᱢᱤ ᱦᱚᱨᱟ ᱨᱮ ᱢᱤᱱᱟᱹᱧᱟ᱾ ᱟᱨ ᱚᱱᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱥᱮ ᱵᱷᱟᱵᱽ ᱨᱮᱜᱮ ᱥᱮ ᱩᱱᱤᱭᱟᱜ ᱱᱚᱣᱟ ᱠᱟᱛᱷᱟ ᱜᱟᱵᱟᱱ ᱪᱟᱸᱫᱟ ᱨᱮᱱᱟᱜ ᱱᱚᱣᱟ ᱠᱟᱹᱨᱫᱷᱟᱹᱱᱤ ᱧᱮᱞ ᱠᱟᱛᱮ ᱤᱧ ᱫᱚ ᱮᱯᱚᱨᱡᱚᱱᱛᱚ ᱛᱤᱱᱟᱹᱜ ᱠᱚᱵᱤᱛᱟ ᱚᱱᱚᱬᱦᱮᱧ ᱚᱞ ᱠᱟᱫᱟ, ᱱᱚᱣᱟ ᱠᱚᱫᱚ ᱡᱚᱛᱚ ᱟᱫᱷᱭᱟᱛᱢᱤᱠ ᱡᱚᱜᱚᱛ ᱨᱮᱱᱟᱜ ᱠᱟᱱᱟ, ᱥᱮ ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱟᱵᱚᱣᱟᱜ ᱥᱨᱤᱥᱴᱤ ᱨᱮᱱᱟᱜ ᱠᱟᱱᱟ᱾ ᱮᱵᱚᱝ ᱱᱚᱣᱟ ᱠᱚᱫᱚ ᱡᱚᱛᱚ ᱜᱮ ᱤᱧ ᱫᱚ ᱚᱱᱟ ᱠᱚᱵᱤ ᱠᱤᱥᱠᱩ ᱴᱷᱮᱱ ᱯᱨᱚᱵᱷᱟᱵ ᱦᱟᱛᱟᱣ ᱠᱟᱛᱮ ᱤᱧ ᱫᱚ ᱪᱷᱚᱱᱫᱚ ᱛᱮᱜᱮᱧ ᱜᱟᱵᱟᱱ ᱠᱟᱫᱟ᱾ ᱚᱱᱚᱬᱦᱮ ᱤᱧ ᱛᱤᱱᱟᱹᱜ ᱤᱧ ᱚᱞ ᱠᱟᱫᱟ, ᱚᱱᱚᱬᱦᱮ ᱫᱚ ᱚᱱᱟ ᱠᱚ ᱥᱚᱢᱟᱱ ᱥᱚᱢᱟᱱ ᱜᱤᱧ ᱚᱞ ᱠᱟᱫᱟ, ᱱᱤᱭᱟᱹ ᱜᱟᱢ ᱠᱚ ᱥᱚᱢᱟᱱ ᱜᱮᱭᱟ᱾ ᱛᱚᱵᱮ ᱢᱤᱫᱴᱟᱝ ᱚᱱᱚᱬᱦᱮ ᱞᱟᱹᱜᱤᱫ ᱤᱧ ᱫᱚ ᱪᱷᱚᱱᱫᱚ ᱵᱮᱜᱚᱨ ᱫᱚ ᱵᱟᱹᱧ ᱚᱞ ᱠᱟᱫᱟ᱾ ᱡᱚᱛᱚ ᱜᱮ᱾ ᱚᱱᱟᱛᱮ ᱤᱧ ᱛᱮᱦᱮᱧ ᱱᱩᱭ ᱥᱟᱨᱚᱫᱟ ᱯᱨᱚᱥᱟᱫᱽ ᱠᱤᱥᱠᱩᱣᱟᱜ ᱱᱚᱣᱟ ᱥᱤᱨᱯᱟᱹ ᱤᱧ ᱵᱚᱦᱚᱜ ᱨᱮ ᱟᱛᱟᱝ ᱠᱟᱛᱮ ᱤᱧ ᱫᱚ ᱴᱷᱟᱹᱠᱩᱨ ᱴᱷᱮᱱ ᱱᱚᱣᱟ ᱛᱷᱩᱢ ᱫᱟᱲᱮᱧ ᱠᱚᱭ ᱠᱟᱱᱟ ᱡᱮ ᱴᱷᱟᱹᱠᱩᱨ, ᱥᱟᱨᱚᱫᱟ ᱠᱤᱥᱠᱩ ᱱᱩᱱ ᱢᱟᱨᱟᱝ ᱠᱚᱵᱤᱭᱟᱜ ᱱᱚᱣᱟ ᱥᱤᱨᱯᱟᱹ ᱨᱮᱱᱟᱜ ᱢᱟᱹᱱ ᱡᱮᱱᱚ ᱤᱧ ᱫᱚᱦᱚ ᱫᱟᱲᱮᱭᱟᱜ ᱢᱟ᱾ ᱚᱱᱟᱛᱮ ᱢᱤᱫᱴᱮᱱ ᱜᱮᱧ ᱥᱟᱯᱳᱨᱴ ᱠᱟᱹᱫᱟᱹᱧ ᱟᱨ ᱡᱚᱦᱟᱨᱤᱧ ᱪᱟᱞ ᱠᱟᱫᱟ᱾ ᱚᱱᱟᱛᱮ ᱤᱧ ᱫᱚ ᱡᱟᱢᱛᱚᱲᱟ ᱦᱮᱡ ᱠᱟᱛᱮ ᱤᱧᱟᱹᱜ ᱡᱤᱭᱚᱱᱤᱧ ᱫᱷᱚᱱᱱᱚ ᱠᱮᱫ ᱛᱤᱧᱟᱹ, ᱡᱟᱦᱟᱸ ᱫᱤᱥᱚᱢ ᱨᱮ ᱠᱚᱵᱤ ᱠᱤᱥᱠᱩ ᱞᱮᱠᱟᱱ ᱢᱤᱫᱴᱟᱝ ᱱᱚᱝᱠᱟᱱ ᱟᱱᱛᱚᱨᱡᱟᱛᱤᱠ ᱥᱴᱮᱱᱰᱟᱨᱰ ᱨᱮᱱ ᱠᱚᱵᱤ ᱩᱯᱮᱞ ᱞᱮᱱᱟᱭ᱾ ᱟᱪᱪᱷᱟ ᱜᱚᱢᱠᱮ, ᱟᱹᱰᱤ ᱥᱟᱨᱦᱟᱣ᱾ ᱛᱚ ᱛᱮᱦᱮᱧ ᱱᱚᱜᱼᱚᱭ ᱥᱤᱨᱯᱟᱹ ᱟᱛᱟᱝ ᱠᱟᱛᱮ ᱟᱢ ᱦᱚᱸ ᱟᱹᱰᱤ ᱜᱚᱨᱚᱵᱮᱢ ᱟᱴᱠᱟᱨ ᱮᱫᱟ, ᱥᱟᱶᱛᱮ ᱱᱚᱜᱼᱚᱭ ᱛᱟᱭᱚᱢ ᱫᱟᱨᱟᱢ ᱱᱤᱛᱚᱜ ᱨᱮᱱ ᱡᱩᱣᱟᱹᱱ ᱚᱱᱚᱞᱤᱭᱟᱹ ᱠᱚ ᱟᱢ ᱚᱠᱟ ᱞᱮᱠᱟᱱ ᱥᱟᱸᱫᱮᱥᱮᱢ ᱪᱟᱞ ᱟᱠᱚᱣᱟ, ᱥᱮ ᱟᱵᱚ ᱥᱟᱶᱛᱟ ᱨᱮᱱ ᱟᱨᱚ ᱦᱚᱲ ᱠᱚ, ᱥᱮ ᱡᱟᱦᱟᱸᱭ ᱢᱟᱹᱭ ᱵᱟᱹᱵᱩ ᱠᱚᱠᱚ ᱯᱟᱲᱦᱟᱜ ᱠᱟᱱᱟ, ᱩᱱᱠᱩ ᱠᱚ ᱚᱠᱟ ᱞᱮᱠᱟᱱ ᱥᱟᱸᱫᱮᱥᱮᱢ ᱪᱟᱞ ᱟᱠᱚᱣᱟ? ᱦᱮᱸ, ᱠᱟᱹᱴᱤᱡ ᱚᱱᱟ ᱵᱟᱠᱷᱨᱟᱛᱮ᱾ ᱦᱮᱸ, ᱤᱧ ᱫᱚ ᱱᱚᱣᱟ ᱥᱤᱨᱯᱟᱹ ᱧᱟᱢ ᱠᱟᱛᱮ ᱱᱚᱣᱟ ᱱᱤᱛᱚᱜ ᱨᱮ ᱱᱟᱦᱟᱜ ᱨᱮᱱ ᱡᱟᱦᱟᱸᱭ ᱟᱵᱚᱨᱮᱱ ᱢᱟᱹᱭ ᱵᱟᱹᱵᱩ ᱛᱟᱠᱚ, ᱡᱟᱦᱟᱸ ᱫᱚ ᱦᱟᱯᱮᱱ ᱫᱤᱱ ᱨᱮᱱ ᱟᱵᱚᱨᱮᱱ ᱞᱟᱹᱣᱲᱤᱭᱟᱹ ᱠᱚ, ᱱᱩᱠᱩ ᱴᱷᱮᱱ ᱫᱚ ᱱᱚᱣᱟ ᱥᱟᱸᱫᱮᱥ ᱜᱤᱧ ᱮᱢᱟ, ᱱᱚᱣᱟ ᱥᱟᱸᱫᱮᱥ ᱜᱮ ᱡᱮ ᱟᱵᱚᱣᱟᱜ ᱡᱟᱦᱟᱸ ᱥᱟᱶᱛᱟ ᱢᱮᱱᱟᱜ ᱫᱚ, ᱥᱟᱶᱛᱟ ᱨᱮᱱᱟᱜ ᱡᱚᱛᱚ ᱨᱮᱱᱟᱜ ᱦᱤᱸᱥ ᱨᱮ ᱟᱵᱚ ᱥᱟᱶᱛᱟ ᱨᱮᱱᱟᱜ ᱥᱟᱹᱨᱤ ᱫᱷᱚᱨᱚᱢ ᱨᱮᱱᱟᱜ ᱜᱚᱲᱟ ᱨᱮ, ᱥᱟᱱᱛᱟᱲᱤ ᱥᱮᱪᱮᱫ ᱨᱮᱱᱟᱜ ᱚᱱᱟ ᱚᱲᱟᱜ ᱫᱩᱣᱟᱹᱨ ᱛᱮ, ᱠᱩᱞᱦᱤ ᱛᱮ, ᱥᱮ ᱱᱚᱣᱟ ᱴᱚᱴᱷᱟ ᱠᱚᱨᱮ ᱟᱹᱛᱤᱧ ᱵᱟᱲᱟᱭ ᱠᱟᱱᱟ᱾ ᱚᱱᱟᱛᱮ ᱩᱱᱠᱩ ᱞᱟᱦᱟ ᱨᱮᱱ ᱡᱟᱦᱟᱸᱭ ᱚᱱᱚᱞᱤᱭᱟᱹ ᱜᱤᱫᱽᱨᱟᱹ ᱠᱚ, ᱡᱩᱣᱟᱹᱱ ᱠᱚᱲᱟ ᱠᱩᱲᱤ, ᱱᱩᱠᱩᱧ ᱢᱮᱛᱟ ᱠᱚᱣᱟ, ᱟᱵᱚᱣᱟᱜ ᱥᱟᱶᱛᱟ ᱰᱷᱮᱨ ᱠᱟᱛᱮ ᱵᱟᱲᱟᱭ ᱦᱩᱭᱩᱜᱼᱟ᱾ ᱟᱵᱚᱨᱮᱱ ᱡᱟᱦᱟᱸᱭ ᱠᱚ ᱦᱟᱲᱟᱢ ᱠᱚ ᱢᱮᱱᱟᱜ ᱠᱚ, ᱢᱤᱫ ᱵᱟᱨ ᱱᱚᱣᱟ ᱵᱟᱦᱟ ᱛᱟᱢ, ᱢᱟᱜ ᱢᱚᱬᱮ ᱛᱟᱢ, ᱢᱟᱜᱽ ᱥᱤᱢ ᱛᱟᱢ, ᱜᱚᱴ ᱥᱤᱢ ᱛᱟᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ, ᱥᱮ ᱟᱵᱚᱣᱟᱜ ᱛᱤᱱᱟᱹᱜ ᱱᱚᱣᱟ ᱵᱚᱸᱜᱟ ᱵᱩᱨᱩ ᱨᱮᱱᱟᱜ ᱠᱟᱹᱢᱤ ᱦᱚᱨᱟ ᱢᱮᱱᱟᱜᱼᱟ, ᱟᱵᱚᱣᱟᱜ ᱛᱤᱱᱟᱹᱜ ᱞᱮᱠᱟᱱ ᱵᱟᱯᱞᱟ ᱨᱮᱱᱟᱜ, ᱚᱡᱚᱜ ᱡᱟᱯᱟᱜ ᱨᱮᱱᱟᱜ ᱥᱮᱨᱮᱧ ᱠᱚ, ᱥᱮ ᱚᱱᱟ ᱨᱮᱱᱟᱜ ᱡᱟᱦᱟᱸ ᱠᱟᱹᱢᱤ ᱦᱚᱨᱟ ᱠᱚ, ᱱᱚᱣᱟ ᱛᱟᱞᱟᱛᱮ ᱟᱵᱚ ᱦᱚᱲᱟᱜ ᱨᱟᱦᱟ ᱛᱮ ᱟᱹᱪᱩᱨ ᱠᱟᱛᱮ ᱱᱚᱣᱟ ᱠᱟᱛᱷᱟ, ᱱᱚᱣᱟ ᱥᱮᱫᱟᱭ ᱡᱟᱦᱟᱸ ᱞᱮᱠᱟᱱ ᱨᱟᱦᱟ ᱠᱚ ᱯᱟᱸᱡᱟ ᱠᱟᱛᱮ ᱱᱚᱣᱟ ᱟᱵᱚᱣᱟᱜ ᱥᱟᱶᱦᱮᱫ ᱨᱮᱱᱟᱜ ᱵᱟᱜᱟᱱ ᱨᱮ ᱱᱚᱣᱟ ᱯᱷᱩᱴᱮᱞ ᱦᱚᱪᱚ ᱞᱮᱠᱷᱟᱱ ᱜᱮ ᱡᱟᱹᱛᱤ ᱵᱮᱨᱮᱫᱼᱟ᱾ ᱮᱴᱟᱜ ᱡᱟᱹᱛᱤ ᱨᱮᱱᱟᱜ ᱥᱮ ᱮᱴᱟᱜ ᱨᱮᱱᱟᱜ ᱡᱟᱦᱟᱸ ᱥᱟᱦᱤᱛᱛᱚ, ᱮᱴᱟᱜ ᱨᱮᱱᱟᱜ ᱥᱟᱶᱛᱟ ᱨᱮᱱᱟᱜ ᱚᱨᱥᱚᱝ ᱟᱵᱚ ᱴᱷᱮᱱ ᱵᱟᱭ ᱞᱮᱠᱷᱟᱱ ᱫᱚ ᱟᱵᱚᱣᱟᱜ ᱥᱚᱢᱟᱡᱽ ᱫᱚ ᱵᱟᱝ ᱛᱤᱸᱜᱩ ᱫᱟᱲᱮᱭᱟᱜᱼᱟ᱾ ᱪᱮᱫᱟᱜ ᱵᱟᱝᱢᱟ ᱫᱷᱟᱹᱨᱛᱤ ᱨᱮᱱ ᱛᱤᱱᱟᱹᱜ ᱥᱚᱝᱥᱠᱨᱤᱛᱤ ᱥᱮ ᱥᱟᱦᱤᱛᱛᱚ ᱢᱮᱱᱟᱜ ᱫᱚ, ᱥᱟᱶᱦᱮᱫ ᱢᱮᱱᱟᱜ ᱫᱚ, ᱡᱷᱚᱛᱚ ᱜᱮ ᱚᱱᱟ ᱥᱚᱢᱟᱡᱽ ᱠᱷᱚᱱᱟᱜ ᱜᱮ ᱛᱮᱭᱟᱨ ᱠᱟᱛᱮ, ᱥᱚᱢᱟᱡᱽ ᱨᱮᱱᱟᱜ ᱯᱨᱮᱠᱠᱷᱟᱯᱚᱴ ᱨᱮᱜᱮ ᱱᱚᱣᱟ ᱥᱟᱦᱤᱛᱛᱚ ᱫᱚ ᱛᱮᱭᱟᱨᱚᱜᱼᱟ᱾ ᱛᱟᱦᱚᱞᱮ ᱟᱵᱚᱣᱟᱜ ᱫᱚ ᱟᱵᱚ ᱥᱚᱢᱟᱡᱽ ᱳᱨᱤᱭᱮᱱᱴᱮᱰ ᱟᱵᱚ ᱥᱟᱦᱤᱛᱛᱚ ᱠᱟᱱᱟ᱾ ᱱᱤᱛᱚᱜ ᱱᱩᱠᱩ ᱚᱱᱚᱞᱤᱭᱟᱹ ᱠᱚ ᱢᱮᱛᱟ ᱠᱚᱣᱟ, ᱡᱩᱣᱟᱹᱱ ᱜᱤᱫᱽᱨᱟᱹ ᱢᱮᱛᱟ ᱠᱚᱣᱟ, ᱟᱯᱮ ᱰᱷᱮᱨ ᱰᱷᱮᱨ ᱠᱟᱛᱮ ᱟᱵᱚᱣᱟᱜ ᱱᱚᱣᱟ ᱥᱟᱢᱟᱡᱤᱠ ᱢᱩᱞᱞᱚᱵᱳᱫᱷ, ᱟᱵᱚᱣᱟᱜ ᱥᱚᱝᱥᱠᱨᱤᱛᱤ ᱨᱮᱱᱟᱜ ᱢᱩᱞᱞᱚᱵᱳᱫᱷ, ᱱᱚᱣᱟ ᱟᱛᱟᱝ ᱠᱟᱛᱮ ᱥᱟᱦᱤᱛᱛᱚ ᱵᱟᱲᱟᱭ ᱛᱟᱵᱚᱱ ᱯᱮ᱾ ᱛᱟᱦᱚᱞᱮ ᱠᱷᱟᱱ ᱜᱮ ᱟᱵᱚ ᱵᱚᱱ ᱟᱨᱚ ᱤᱱᱴᱟᱨᱱᱮᱥᱱᱟᱞ ᱨᱮ, ᱫᱷᱟᱹᱨᱛᱤ ᱡᱟᱠᱟᱛ ᱨᱮᱱᱟᱜ ᱥᱟᱶᱦᱮᱫ ᱤᱭᱟᱹ ᱨᱮ ᱦᱤᱸᱥ ᱨᱮ ᱟᱵᱚ ᱵᱚᱱ ᱠᱟᱹᱢᱤ ᱵᱚᱱ ᱞᱟᱦᱟ ᱫᱟᱲᱮᱭᱟᱜᱼᱟ᱾ ᱦᱮᱸ, ᱢᱟᱱᱚᱛᱟᱱ ᱥᱚᱢᱟᱭ ᱠᱤᱥᱠᱩ ᱜᱚᱢᱠᱮ ᱟᱹᱰᱤᱜᱟᱱ ᱠᱟᱛᱷᱟ ᱠᱚᱭ ᱞᱟᱹᱭ ᱟᱸᱡᱚᱢᱟᱫ ᱵᱚᱱᱟ, ᱥᱟᱶᱦᱮᱫ ᱨᱮ ᱟᱭᱟᱜ ᱮᱱᱮᱢ, ᱟᱭᱟᱜ ᱚᱱᱟ ᱮᱱᱮᱢ ᱠᱷᱟᱹᱛᱤᱨ, ᱚᱠᱟ ᱥᱟᱶᱦᱮᱫ ᱥᱤᱨᱡᱟᱹᱣ ᱠᱷᱟᱹᱛᱤᱨ ᱛᱮᱦᱮᱧ ᱱᱩᱱ ᱢᱟᱨᱟᱝ ᱢᱤᱫᱴᱟᱝ ᱥᱤᱨᱯᱟᱹᱭ ᱦᱟᱢᱮᱴ ᱠᱮᱫᱟ᱾ ᱥᱟᱶᱛᱮ ᱱᱚᱜᱼᱚᱭ ᱡᱮ ᱟᱜᱟᱢ ᱫᱤᱱ ᱨᱮ ᱟᱵᱚ ᱥᱟᱶᱛᱟ ᱨᱮᱱ ᱦᱚᱲ ᱦᱚᱯᱚᱱ ᱠᱚ ᱚᱠᱟ ᱞᱮᱠᱟ ᱱᱟᱯᱟᱭ ᱦᱚᱨᱛᱮ, ᱥᱟᱹᱨᱤ ᱦᱚᱨᱛᱮ, ᱥᱟᱹᱨᱤ ᱫᱷᱚᱨᱚᱢ ᱨᱮᱭᱟᱜ ᱰᱟᱦᱟᱨ ᱛᱮ ᱛᱟᱲᱟᱢ ᱨᱮᱭᱟᱜ ᱢᱤᱫᱴᱟᱝ ᱦᱚᱨᱮ ᱩᱫᱩᱜ ᱟᱠᱚ ᱠᱟᱱᱟ᱾ ᱥᱟᱶᱛᱮ ᱱᱚᱜᱼᱚᱭ ᱥᱤᱨᱯᱟᱹ ᱪᱟᱞ, ᱥᱤᱨᱯᱟᱹᱭ ᱟᱛᱟᱝ ᱠᱮᱫ ᱛᱮ ᱟᱹᱰᱤ ᱜᱚᱨᱚᱵᱽ ᱵᱚᱱ ᱟᱹᱭᱠᱟᱹᱣ ᱮᱫᱟ, ᱥᱮ ᱟᱜᱟᱢ ᱫᱤᱱ ᱨᱮᱱ ᱞᱟᱹᱣᱲᱤᱭᱟᱹ ᱠᱚ ᱥᱮ ᱛᱟᱭᱚᱢ ᱫᱟᱨᱟᱢ ᱚᱱᱚᱞᱤᱭᱟᱹ ᱠᱚ ᱱᱚᱣᱟᱛᱮ ᱟᱹᱰᱤ ᱟᱹᱰᱤ ᱩᱫᱽᱜᱟᱹᱣ ᱠᱚ ᱧᱟᱢᱟ᱾ ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱡᱟᱠ, ᱜᱚᱢᱠᱮ, ᱟᱹᱰᱤ ᱟᱹᱰᱤ ᱠᱟᱛᱷᱟ ᱠᱚᱢ ᱞᱟᱹᱭ ᱟᱸᱡᱚᱢᱟᱫ ᱵᱚᱱᱟ, ᱛᱚ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱡᱚᱦᱟᱨ᱾